ᱜᱚᱢᱠᱮ, ᱡᱚᱦᱟᱨ ᱜᱮ᱾ ᱡᱚᱦᱟᱨ᱾ ᱜᱚᱢᱠᱮ, ᱟᱵᱮᱱᱟᱜ ᱩᱯᱨᱩᱢ? ᱟᱹᱞᱤᱧᱟᱜ ᱧᱩᱛᱩᱢ ᱫᱚ ᱚᱡᱤᱛ ᱯᱨᱚᱥᱟᱫᱽ ᱦᱮᱢᱵᱨᱚᱢ᱾ ᱟᱪᱪᱷᱟ ᱜᱚᱢᱠᱮ, ᱱᱚᱰᱮ ᱡᱟᱦᱟᱸ ᱞᱮ ᱥᱚᱦᱚᱨ ᱥᱮᱴᱮᱨ ᱟᱠᱟᱱ, ᱟᱞᱮ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ, ᱛᱚ ᱱᱚᱰᱮ ᱟᱞᱮ ᱞᱮ ᱧᱮᱧᱟᱢᱮᱜᱼᱟ ᱡᱮ ᱱᱚᱰᱮ ᱦᱩᱫᱩᱲ ᱫᱩᱨᱜᱟᱹ ᱯᱩᱡᱟᱹ ᱦᱩᱭᱩᱜ ᱠᱟᱱᱟ᱾ ᱛᱚ ᱟᱵᱮᱱᱟᱜ ᱢᱚᱪᱟ ᱠᱟᱛᱷᱟ ᱛᱮ ᱟᱸᱡᱚᱢ ᱥᱟᱱᱟᱭᱮᱫ ᱞᱮᱭᱟ ᱡᱮ ᱦᱩᱫᱩᱲ ᱫᱩᱨᱜᱟᱹ ᱫᱚᱭ ᱪᱮᱞᱮ ᱠᱟᱱᱟ ᱟᱨ ᱱᱚᱣᱟ ᱯᱩᱡᱟᱹ ᱫᱚ ᱚᱠᱟ ᱞᱮᱠᱟᱛᱮ ᱥᱟᱯᱲᱟᱣ ᱮᱱᱟ, ᱱᱚᱣᱟ ᱟᱵᱮᱱ ᱠᱷᱟᱴᱚ ᱢᱟᱪᱷᱟᱛᱮ ᱠᱟᱹᱴᱤᱡ ᱵᱮᱱ ᱞᱟᱹᱭ ᱥᱚᱫᱚᱨᱟ᱾ ᱟᱪᱪᱷᱟ, ᱟᱵᱚ ᱥᱟᱱᱛᱟᱲ ᱛᱚ ᱡᱟᱦᱟᱸ ᱥᱟᱺᱜᱤᱧ ᱠᱷᱚᱱ ᱠᱚ ᱧᱮᱞ ᱠᱟᱜ, ᱩᱱᱠᱩ ᱫᱚ ᱯᱩᱡᱟᱹ ᱞᱮᱠᱟ ᱠᱚ ᱧᱮᱞ ᱠᱟᱫᱟ᱾ ᱟᱵᱚ ᱵᱚᱱ ᱵᱟᱰᱟᱭᱟ ᱡᱮ ᱟᱵᱚᱨᱮᱱ ᱢᱩᱨᱛᱤ ᱫᱚᱦᱚ ᱠᱟᱛᱮ ᱯᱩᱡᱟᱹ ᱟᱵᱚᱣᱟᱜ ᱯᱚᱱᱛᱷᱟ ᱨᱮᱫᱚ ᱵᱟᱹᱱᱩᱜᱼᱟ᱾ ᱛᱚ ᱱᱚᱸᱰᱮ ᱫᱚ ᱯᱩᱡᱟᱹ ᱫᱚ ᱵᱟᱝᱞᱮ ᱯᱩᱡᱟᱹᱭ ᱛᱟᱦᱮᱸᱫ᱾ ᱟᱨ ᱦᱩᱫᱩᱲ ᱫᱩᱨᱜᱟᱹ ᱫᱚ ᱟᱵᱚᱨᱮᱱ ᱠᱳᱱᱳ ᱵᱚᱸᱜᱟ ᱵᱩᱨᱩ ᱦᱚᱸ ᱵᱟᱝ ᱠᱟᱱᱟᱭ᱾ ᱦᱩᱫᱩᱲ ᱫᱩᱨᱜᱟᱹ ᱫᱚ ᱢᱟᱨᱮ ᱦᱟᱯᱲᱟᱢ, ᱡᱟᱦᱟᱸ ᱞᱮᱠᱟ ᱥᱤᱫᱩ ᱠᱟᱹᱱᱦᱩ, ᱵᱤᱨᱥᱟ ᱢᱩᱱᱰᱟ ᱢᱤᱫᱴᱟᱝ ᱴᱟᱭᱤᱢ ᱨᱮᱠᱚ ᱛᱟᱯᱟᱢ ᱠᱟᱱᱟ ᱟᱵᱚ ᱞᱟᱹᱜᱤᱫ ᱛᱮ, ᱱᱩᱭ ᱦᱚᱸ ᱛᱟᱯᱟᱢ ᱠᱟᱱ ᱛᱟᱦᱮᱱᱟ ᱢᱤᱫᱴᱟᱝ ᱥᱚᱢᱚᱭ ᱨᱮ ᱟᱵᱚ ᱞᱟᱹᱜᱤᱫ ᱛᱮ᱾ ᱫᱤᱥᱚᱢ ᱟᱞᱟᱫᱟ, ᱦᱮᱸ᱾ ᱱᱩᱠᱩ ᱩᱱᱠᱩ ᱡᱚᱠᱷᱟᱡ ᱫᱚ ᱱᱚᱜᱼᱚ ᱱᱚᱣᱟ ᱡᱟᱦᱟᱸ ᱵᱚᱱ ᱢᱮᱱᱫᱟ, ᱡᱟᱦᱟᱸ ᱱᱤᱛᱚᱜ ᱟᱯᱟᱛᱚᱛᱚ ᱡᱷᱟᱲᱠᱷᱚᱸᱰ ᱫᱤᱥᱚᱢ, ᱯᱩᱨᱩᱞᱤᱭᱟᱹ, ᱱᱚᱣᱟ ᱯᱚᱥᱪᱤᱢ ᱵᱚᱝᱜᱚ, ᱵᱤᱦᱟᱨ, ᱱᱚᱜᱼᱚ ᱱᱚᱝᱠᱟ ᱡᱟᱭᱜᱟ᱾ ᱟᱨ ᱱᱩᱭᱟᱜ ᱥᱚᱢᱚᱭ ᱫᱚ ᱛᱟᱦᱮᱸ ᱞᱮᱱᱟ ᱪᱟᱹᱭ ᱪᱟᱢᱯᱟ ᱫᱤᱥᱚᱢ᱾ ᱛᱚ ᱱᱩᱭ ᱫᱚ ᱟᱵᱚᱨᱮᱱ ᱢᱟᱨᱮ ᱦᱟᱯᱲᱟᱢ ᱞᱮᱠᱟ ᱢᱚᱱᱮ ᱠᱟᱛᱮ, ᱴᱷᱤᱠ ᱥᱤᱫᱩ ᱠᱟᱹᱱᱦᱩ, ᱵᱤᱨᱥᱟ ᱢᱩᱱᱰᱟ ᱠᱚ ᱪᱮᱫ ᱞᱮᱠᱟ ᱠᱟᱛᱮ ᱟᱵᱚ ᱵᱚᱱ ᱥᱚᱢᱢᱟᱱ ᱵᱚᱱ ᱮᱢᱟ ᱠᱚᱣᱟ, ᱚᱱᱠᱟ ᱠᱟᱛᱮ ᱯᱩᱡᱟᱹ ᱫᱚ ᱵᱟᱝ᱾ ᱦᱮᱸ, ᱱᱚᱸᱰᱮ ᱯᱩᱡᱟᱹ ᱫᱚ ᱵᱟᱞᱮ ᱯᱩᱡᱟᱹᱭ ᱛᱟᱦᱮᱸᱫ᱾ ᱟᱪᱪᱷᱟ ᱜᱚᱢᱠᱮ, ᱱᱚᱣᱟ ᱡᱟᱦᱟᱸ ᱦᱩᱫᱩᱲ ᱫᱩᱨᱜᱟᱹ ᱵᱚᱸᱜᱟ ᱵᱩᱨᱩ ᱥᱮ ᱥᱚᱵᱷᱟ ᱥᱚᱨᱚᱱ, ᱱᱚᱣᱟ ᱫᱚ ᱛᱤᱥ ᱠᱷᱚᱱᱟᱜ ᱵᱮᱱ ᱮᱛᱚᱦᱚᱵ ᱟᱠᱟᱫᱟ? ᱱᱚᱣᱟ ᱫᱚ 2011 ᱥᱟᱞ ᱨᱮᱱᱟᱜ 5 ᱚᱠᱴᱳᱵᱚᱨ᱾ ᱚᱱᱟ ᱥᱮᱨᱢᱟ ᱫᱚ ᱱᱚᱵᱚᱢᱤ ᱫᱤᱱ ᱛᱟᱦᱮᱸ ᱞᱮᱱᱟ᱾ ᱢᱟᱱᱮ ᱯᱨᱚᱛᱮᱠ ᱥᱮᱨᱢᱟ ᱮᱱ ᱦᱤᱞᱳᱜ ᱠᱷᱚᱱ ᱯᱨᱚᱛᱤ ᱥᱮᱨᱢᱟ ᱱᱚᱵᱚᱢᱤ, ᱡᱟᱦᱟᱸ ᱢᱚᱦᱟᱱᱚᱵᱚᱢᱤ ᱠᱚ ᱢᱮᱛᱟᱜᱼᱟ ᱫᱤᱠᱩ ᱛᱮ, ᱮᱱ ᱦᱤᱞᱳᱜ ᱜᱮ ᱚᱱᱟ ᱥᱚᱨᱚᱱ ᱥᱚᱵᱷᱟ ᱱᱚᱰᱮ ᱠᱚᱨᱟᱣ ᱦᱩᱭᱩᱜᱼᱟ, ᱚᱱᱟ ᱫᱤᱱ ᱜᱮ᱾ ᱟᱪᱪᱷᱟ ᱜᱚᱢᱠᱮ, ᱱᱚᱜᱼᱚᱭ ᱦᱩᱫᱩᱲ ᱫᱩᱨᱜᱟᱹ, ᱱᱚᱣᱟ ᱥᱚᱵᱷᱟ ᱥᱚᱨᱚᱱ ᱥᱮ ᱟᱨ ᱱᱚᱣᱟ ᱟᱵᱮᱱ ᱟᱛᱳ ᱨᱮ 16 ᱟᱱᱟ ᱛᱮᱵᱮᱱ ᱠᱚᱨᱟᱣᱟ ᱥᱮ ᱟᱵᱮᱱ ᱮᱠᱞᱟ ᱜᱮᱵᱮᱱ ᱠᱚᱨᱟᱣᱟ? ᱧᱮᱞ ᱵᱮᱱ, ᱯᱟᱹᱦᱤᱞ ᱫᱚ ᱡᱚᱠᱷᱚᱱ ᱱᱚᱣᱟ ᱠᱚᱨᱟᱣ ᱦᱩᱭᱩᱜ ᱠᱟᱱ ᱫᱚ, ᱡᱚᱠᱷᱚᱱ ᱠᱚᱨᱟᱣ ᱦᱩᱭᱩᱜ ᱠᱟᱱ ᱛᱟᱦᱮᱱᱟ, ᱛᱚᱠᱷᱚᱱ ᱫᱚ ᱟᱞᱮ ᱱᱚᱣᱟ ᱥᱩᱨ ᱥᱩᱯᱩᱨ ᱡᱟᱦᱟᱸ ᱛᱤᱱᱟᱹᱜ ᱥᱟᱱᱛᱟᱲ ᱟᱛᱳ ᱢᱮᱱᱟᱜᱼᱟ, ᱥᱟᱱᱟᱢ ᱥᱟᱱᱛᱟᱲ ᱟᱛᱳ ᱨᱮᱜᱮ ᱢᱤᱴᱤᱝ ᱦᱩᱭ ᱠᱟᱱᱟ, ᱢᱤᱴᱤᱝ ᱠᱟᱛᱮ ᱠᱚᱨᱟᱣ ᱦᱩᱭ ᱠᱟᱱᱟ᱾ ᱢᱟᱱᱮ ᱥᱟᱱᱟᱢ ᱟᱛᱳ ᱨᱮᱜᱮ ᱢᱤᱴᱤᱝ ᱦᱩᱭ ᱠᱟᱱᱟ᱾ ᱦᱚᱭᱛᱳ ᱪᱤᱱᱛᱟᱹ ᱫᱚᱞᱤᱧ ᱪᱤᱱᱛᱟᱹ ᱟᱠᱟᱫ ᱛᱟᱦᱮᱱᱟ, ᱱᱚᱣᱟ ᱫᱚ ᱟᱵᱚᱨᱮᱱ ᱠᱟᱱᱟᱭ, ᱱᱚᱝᱠᱟᱱ ᱱᱚᱝᱠᱟᱱᱤᱡ ᱛᱟᱦᱮᱸ ᱞᱮᱱᱟᱭ, ᱱᱩᱭ ᱦᱚᱛᱮᱡ ᱛᱮ ᱱᱚᱝᱠᱟ ᱱᱚᱣᱟ ᱟᱵᱚᱣᱟᱜ ᱠᱟᱞᱪᱟᱨ ᱠᱚ ᱵᱟᱧᱪᱟᱣ ᱢᱮᱱᱟᱜᱼᱟ᱾ ᱦᱮᱸ, ᱱᱚᱣᱟ ᱠᱟᱞᱪᱟᱨ ᱪᱟᱹᱞᱩ ᱤᱫᱤᱜ ᱠᱟᱱᱟ, ᱱᱚᱝᱠᱟ ᱫᱚ ᱵᱟᱰᱟᱭ ᱢᱮᱱᱟᱜᱼᱟ᱾ ᱵᱟᱰᱟᱭ ᱢᱮᱱᱟᱜᱼᱟ ᱢᱮᱱᱛᱮ ᱵᱤᱵᱷᱤᱱᱱᱚ ᱟᱵᱚᱨᱮᱱ ᱦᱚᱸ ᱚᱱᱚᱞᱤᱭᱟᱹ ᱠᱚ ᱡᱟᱦᱟᱸᱭ ᱠᱚ ᱛᱟᱦᱮᱸ ᱠᱟᱱᱟ, ᱥᱮ ᱟᱵᱚᱨᱮᱱ ᱵᱤᱵᱷᱤᱱᱱᱚ ᱨᱚᱠᱚᱢ ᱥᱚᱢᱟᱡᱽ ᱠᱚᱨᱢᱤ ᱠᱚ ᱡᱟᱦᱟᱸᱭ ᱠᱚ ᱛᱟᱦᱮᱸ ᱠᱟᱱᱟ, ᱵᱤᱵᱷᱤᱱᱱᱚ ᱱᱮᱛᱟ ᱠᱚ ᱛᱟᱦᱮᱸ ᱠᱟᱱᱟ ᱡᱷᱟᱲᱠᱷᱚᱸᱰ ᱟᱱᱫᱳᱞᱚᱱ ᱨᱮᱱ, ᱦᱮᱸ, ᱮᱢᱟᱱ ᱮᱢᱟᱱ ᱠᱚ ᱴᱷᱮᱱ ᱟᱸᱡᱚᱢ ᱦᱩᱭ ᱠᱟᱱ ᱛᱟᱦᱮᱸᱫ᱾ ᱯᱟᱲᱦᱟᱣ ᱦᱩᱭ ᱠᱟᱱ ᱛᱟᱦᱮᱸᱫ᱾ ᱚᱱᱠᱟ ᱠᱟᱛᱮ ᱵᱩᱡᱽ ᱞᱮᱱᱟ ᱡᱮ ᱦᱩᱫᱩᱲ ᱫᱩᱨᱜᱟᱹ ᱡᱟᱦᱟᱸᱭ ᱫᱚ ᱫᱤᱠᱩ ᱠᱚ ᱢᱮᱛᱟᱭ ᱠᱟᱱᱟ ᱢᱚᱦᱤᱥᱟᱥᱩᱨ, ᱩᱱᱤ ᱫᱚ ᱟᱵᱚᱨᱮᱱ ᱦᱚᱲᱮ ᱛᱟᱦᱮᱸ ᱞᱮᱱᱟ, ᱟᱵᱚᱨᱮᱱ ᱢᱟᱨᱮ ᱦᱟᱯᱲᱟᱢᱮ ᱛᱟᱦᱮᱸ ᱞᱮᱱᱟ᱾ ᱚᱱᱠᱟ ᱠᱟᱛᱮ ᱵᱩᱡᱽ ᱞᱮᱱᱟ᱾ ᱠᱚᱨᱟᱣ ᱨᱮᱱᱟᱜ ᱯᱨᱚᱭᱳᱡᱚᱱ ᱫᱚ ᱵᱟᱝ ᱦᱩᱭ ᱞᱮᱱᱟ᱾ ᱛᱚᱠᱷᱚᱱ ᱡᱚᱠᱷᱚᱱ ᱠᱚᱨᱟᱣ ᱨᱮᱱᱟᱜ ᱯᱨᱚᱭᱳᱡᱚᱱ ᱦᱩᱭᱱᱟ, ᱛᱚᱠᱷᱚᱱ ᱟᱯᱟᱛᱚᱛᱚ ᱢᱩᱨᱛᱤ ᱜᱚᱲᱟᱣ ᱠᱟᱛᱮ ᱠᱚᱨᱟᱣ ᱦᱩᱭᱩᱜᱼᱟ᱾ ᱛᱚ ᱢᱩᱨᱛᱤ ᱜᱚᱲᱟᱣ ᱠᱟᱛᱮ ᱡᱚᱠᱷᱚᱱ ᱠᱚᱨᱟᱣ ᱦᱩᱭᱩᱜᱼᱟ, ᱛᱚᱠᱷᱚᱱ ᱟᱵᱚ ᱥᱟᱱᱛᱟᱲ ᱠᱚᱫᱚ ᱠᱚ, ᱥᱟᱺᱜᱤᱧ ᱨᱮᱱ ᱦᱚᱲ ᱫᱚᱠᱚ ᱦᱚᱭᱛᱳ ᱠᱚ ᱡᱟᱦᱟᱸᱭ ᱵᱟᱝ ᱠᱚ ᱵᱟᱲᱟᱭᱟ, ᱩᱱᱠᱩ ᱫᱚᱠᱚ ᱡᱷᱩᱠ ᱦᱚᱸᱠᱚ ᱡᱷᱩᱠᱩᱜᱼᱟ ᱡᱮ ᱢᱩᱨᱛᱤ ᱫᱚ ᱟᱵᱚᱣᱟᱜ ᱫᱚ, ᱢᱩᱨᱛᱤ ᱫᱚᱦᱚ ᱠᱟᱛᱮ ᱵᱚᱸᱜᱟ ᱵᱩᱨᱩ ᱫᱚ ᱟᱵᱚᱣᱟᱜ ᱫᱚ ᱵᱟᱹᱱᱩᱜᱼᱟ᱾ ᱛᱚ ᱚᱱᱟ ᱟᱞᱚ ᱠᱚ ᱡᱷᱩᱠᱩᱜ ᱢᱟ ᱞᱳᱠᱟᱞ ᱦᱚᱲ ᱦᱚᱸ᱾ ᱚᱱᱟ ᱞᱟᱹᱜᱤᱫ ᱯᱨᱚᱛᱮᱠᱴᱤ ᱟᱛᱳ ᱨᱮ ᱢᱤᱴᱤᱝ ᱦᱩᱭ ᱠᱟᱱᱟ, ᱪᱮᱫ ᱦᱚᱛᱮᱡ ᱛᱮ ᱠᱚᱨᱟᱣ ᱦᱩᱭᱩᱜ ᱠᱟᱱᱟ, ᱪᱮᱫ ᱵᱩᱡᱽ ᱛᱮ ᱠᱚᱨᱟᱣ ᱦᱩᱭᱩᱜ ᱠᱟᱱᱟ, ᱪᱮᱫ ᱯᱨᱚᱭᱳᱡᱚᱱ ᱛᱮ ᱟᱨ ᱪᱮᱫ ᱫᱚᱨᱠᱟᱨ ᱛᱟᱵᱚᱱ ᱠᱚᱨᱟᱣ ᱨᱮᱱᱟᱜ, ᱚᱱᱟ ᱞᱟᱹᱜᱤᱫ ᱟᱛᱳ ᱟᱛᱳ ᱢᱤᱴᱤᱝ ᱦᱩᱭ ᱠᱟᱱᱟ᱾ ᱠᱟᱨᱚᱱ ᱠᱟᱛᱷᱟ ᱫᱚ ᱦᱩᱭᱱᱟ ᱪᱮᱫ, ᱡᱮᱦᱮᱛᱩ ᱤᱛᱤᱦᱟᱥ ᱵᱤᱥᱚᱭ ᱨᱮ, ᱱᱚᱣᱟ ᱫᱚ ᱤᱛᱤᱦᱟᱥ ᱟᱛᱮ ᱠᱟᱛᱷᱟ, ᱱᱟᱜᱟᱢ ᱨᱮᱱᱟᱜ ᱠᱟᱛᱷᱟ᱾ ᱟᱨ ᱱᱟᱜᱟᱢ ᱨᱮᱱᱟᱜ ᱠᱟᱛᱷᱟ ᱚᱱᱟ ᱦᱚᱛᱮᱡ ᱛᱮ ᱦᱚᱭᱛᱳ ᱱᱟᱜᱟᱢ ᱨᱮᱱᱟᱜ ᱥᱚᱱ ᱛᱟᱹᱨᱤᱠᱷ ᱠᱚᱫᱚ ᱡᱚᱛᱚ ᱦᱚᱲ ᱟᱵᱚᱨᱮᱱ ᱦᱚᱲ ᱵᱟᱝ ᱠᱚ ᱵᱩᱡᱽ ᱫᱟᱲᱮᱭᱟᱜ ᱛᱟᱦᱮᱸᱫ᱾ ᱱᱤᱛᱚᱜ ᱫᱚ ᱟᱯᱟᱛᱚᱛᱚ ᱵᱤᱥᱮᱥ ᱠᱟᱛᱮ ᱤᱭᱚᱝ ᱡᱮᱱᱟᱨᱮᱥᱚᱱ ᱴᱷᱮᱱ ᱜᱮ ᱩᱱᱠᱩ ᱜᱮ ᱦᱚᱦᱚ ᱥᱮᱱ ᱠᱟᱛᱮ ᱠᱚᱨᱟᱣ ᱦᱩᱭᱩᱜ ᱠᱟᱱᱟ᱾ ᱟᱪᱪᱷᱟ ᱜᱚᱢᱠᱮ, ᱱᱚᱜᱼᱚᱭ ᱡᱮ ᱦᱩᱫᱩᱲ ᱫᱩᱨᱜᱟᱹ, ᱟᱫᱚ ᱱᱩᱭ ᱫᱚ ᱟᱵᱚ ᱟᱹᱫᱤᱵᱟᱹᱥᱤ ᱜᱟᱛᱟᱠ ᱨᱮᱱᱮ ᱛᱟᱦᱮᱸ ᱠᱟᱱᱟ? ᱟᱨ ᱟᱹᱫᱤᱵᱟᱹᱥᱤ ᱜᱟᱛᱟᱠ ᱢᱚᱫᱽᱫᱷᱮ ᱚᱠᱟᱴᱟᱜ ᱡᱟᱹᱛ ᱨᱮᱱᱮ ᱛᱟᱦᱮᱸ ᱠᱟᱱᱟ? ᱡᱮᱢᱚᱱ ᱡᱟᱹᱛ ᱢᱮᱱᱛᱮ ᱫᱚ ᱛᱚᱠᱷᱚᱱ ᱡᱟᱹᱛ ᱵᱟᱝ ᱛᱟᱦᱮᱸ ᱞᱮᱱᱟ, ᱛᱚᱠᱷᱚᱱ ᱠᱷᱮᱨᱣᱟᱞ ᱛᱟᱦᱮᱸ ᱞᱮᱱᱟ᱾ ᱚ, ᱟᱹᱞᱤᱧ ᱫᱚ ᱱᱚᱣᱟ ᱜᱮᱞᱤᱧ ᱢᱮᱱᱮᱫᱼᱟ, ᱡᱮᱢᱚᱱ ᱱᱤᱛᱚᱜ ᱠᱚ ᱵᱷᱟᱜᱽ ᱟᱠᱟᱫ ᱵᱚᱱᱟ, ᱡᱮᱢᱚᱱ ᱢᱩᱱᱰᱟ, ᱳᱨᱟᱝ, ᱦᱳ, ᱵᱷᱩᱢᱤᱡᱽ, ᱠᱷᱟᱲᱤᱭᱟ, ᱵᱤᱨ ᱦᱚᱲ, ᱛᱚᱠᱷᱚᱱ ᱚᱱᱟ ᱛᱚᱠᱷᱚᱱ ᱵᱟᱝ ᱛᱟᱦᱮᱸ ᱞᱮᱱᱟ᱾ ᱦᱟᱹᱴᱤᱧ, ᱚᱱᱟ ᱦᱟᱹᱴᱤᱧ ᱫᱚ ᱵᱟᱝ ᱛᱟᱦᱮᱸ ᱞᱮᱱᱟ, ᱛᱚᱠᱷᱚᱱ ᱠᱷᱮᱨᱣᱟᱞ ᱵᱚᱱ ᱛᱟᱦᱮᱸ ᱞᱮᱱᱟ᱾ ᱱᱩᱭ ᱜᱚᱡ ᱯᱚᱨ ᱦᱟᱹᱴᱤᱧ ᱮᱱᱟ ᱵᱚᱱ, ᱡᱟᱦᱟᱸᱭ ᱡᱟᱦᱟᱸ ᱥᱮᱫ ᱠᱚ ᱛᱤᱨᱤᱞ ᱵᱤᱛᱤᱞ ᱮᱱᱟ, ᱡᱚᱛᱚ ᱦᱚᱲ ᱠᱚ ᱦᱟᱹᱴᱤᱧ ᱮᱱᱟ᱾ ᱟᱪᱪᱷᱟ ᱜᱚᱢᱠᱮ, ᱱᱚᱜᱼᱚᱭ ᱡᱟᱦᱟᱸ ᱱᱤᱛᱚᱜ ᱪᱷᱟᱹᱛᱤᱠ ᱡᱟᱹᱛ ᱠᱚ ᱡᱟᱦᱟᱸ ᱠᱚ ᱯᱩᱡᱟᱹ ᱯᱟᱥᱟᱭᱮᱫ ᱫᱚ ᱫᱩᱨᱜᱟᱹ ᱯᱩᱡᱟᱹ, ᱚᱱᱟᱨᱮ ᱧᱮᱞᱚᱜᱚᱜᱼᱟ ᱡᱮ ᱵᱟᱝᱢᱟ ᱢᱚᱦᱤᱥᱟᱥᱩᱨ ᱫᱚ ᱥᱟᱨᱚᱫᱟ ᱫᱮᱵᱤᱭ ᱵᱚᱫᱷ ᱟᱠᱟᱫᱮᱭᱟ᱾ ᱱᱚᱣᱟ ᱞᱮᱠᱟᱛᱮ ᱟᱵᱮᱱ ᱪᱮᱫ ᱵᱮᱱ ᱞᱟᱹᱭᱮᱫᱼᱟ? ᱚᱠᱚᱭ ᱴᱷᱮᱱ ᱵᱚᱫᱷ ᱦᱚᱪᱚ ᱞᱮᱱᱟ? ᱟᱪᱪᱷᱟ, ᱱᱚᱰᱮ ᱫᱚ ᱟᱯᱟᱛᱚᱛᱚ ᱱᱚᱝᱠᱟ ᱦᱚᱸᱵᱚᱱ ᱢᱮᱱᱟ ᱡᱮ ᱮᱵᱟᱨ ᱱᱟᱥᱮᱱᱟᱜ ᱞᱟᱦᱟ ᱥᱮᱫ ᱡᱩᱫᱤ ᱪᱟᱞᱟᱣ ᱦᱩᱭᱩᱜ, ᱩᱱᱠᱩ ᱡᱟᱦᱟᱸ ᱠᱚ ᱩᱫᱩᱜ ᱞᱟᱹᱜᱤᱫᱚᱜ ᱠᱟᱱᱟ, ᱫᱷᱚᱨᱢᱚ ᱥᱟᱥᱛᱨᱚ ᱨᱮ ᱟᱠᱚᱣᱟᱜ ᱱᱚᱝᱠᱟ ᱢᱮᱱᱟᱜᱼᱟ ᱡᱮ ᱫᱮᱵᱚᱛᱟ ᱥᱟᱛᱮ ᱚᱥᱩᱨ ᱠᱚ ᱛᱟᱯᱟᱢ ᱟᱠᱟᱱ ᱛᱟᱦᱮᱸᱫ᱾ ᱵᱟᱥᱛᱚᱵᱮ ᱫᱮᱵᱚᱛᱟ ᱥᱟᱛᱮ ᱚᱥᱩᱨᱟᱜ ᱡᱩᱫᱽᱫᱷᱚ ᱥᱮ ᱛᱟᱯᱟᱢ ᱠᱳᱱᱳ ᱠᱟᱞ ᱜᱮ ᱠᱳᱱᱳ ᱡᱩᱜᱽ ᱨᱮᱜᱮ ᱵᱟᱝ ᱦᱩᱭ ᱠᱟᱱᱟ᱾ ᱚᱱᱠᱟᱱ ᱫᱮᱵᱚᱛᱟ ᱚᱱᱠᱟᱱ ᱚᱥᱩᱨ ᱫᱚ ᱛᱤᱥ ᱦᱚᱸ ᱵᱟᱝ ᱠᱚ ᱛᱟᱦᱮᱸ ᱞᱮᱱᱟ᱾ ᱴᱷᱤᱠ ᱟᱪᱷᱮ, ᱡᱟ ᱠᱚ ᱛᱟᱯᱟᱢ ᱠᱟᱱᱟ ᱢᱟᱹᱱᱢᱤ ᱥᱟᱛᱮ ᱢᱟᱹᱱᱢᱤ᱾ ᱱᱚᱣᱟ ᱵᱷᱟᱨᱚᱛ ᱫᱤᱥᱚᱢ ᱨᱮ ᱟᱵᱚ ᱵᱚᱱ ᱡᱟᱦᱟᱸ ᱚᱞᱚᱜ ᱯᱟᱲᱦᱟᱣ ᱵᱚᱱ ᱵᱟᱰᱟᱭᱟ, ᱵᱚᱱ ᱵᱟᱰᱟᱭᱟ ᱡᱮ ᱱᱚᱣᱟ ᱟᱹᱫᱤᱵᱟᱹᱥᱤ ᱡᱚᱛᱚ ᱦᱚᱲ ᱠᱷᱚᱱ ᱢᱟᱨᱟᱝ ᱦᱚᱲ, ᱛᱟᱨᱯᱚᱨ ᱟᱨᱚ ᱠᱚ ᱦᱮᱡ ᱠᱟᱱᱟ, ᱛᱟᱨᱯᱚᱨ ᱟᱨᱚ ᱠᱚ ᱦᱮᱡ ᱠᱟᱱᱟ, ᱛᱟᱨᱯᱚᱨ ᱠᱚ ᱦᱮᱡ ᱠᱟᱱᱟ, ᱱᱚᱝᱠᱟ ᱱᱚᱝᱠᱟ ᱠᱟᱛᱮ ᱟᱢᱫᱟ ᱵᱤᱫᱮᱥᱤ ᱵᱷᱟᱨᱚᱛ ᱵᱚᱨᱥᱚ ᱨᱮᱠᱚ ᱦᱮᱡ ᱠᱟᱱᱟ᱾ ᱛᱚ ᱚᱠᱚᱭ ᱥᱟᱛᱮ ᱛᱟᱯᱟᱢ ᱦᱩᱭ ᱠᱟᱱᱟ, ᱚᱠᱚᱭ ᱫᱚ ᱢᱚᱡᱽ ᱢᱚᱡᱽ ᱛᱮᱠᱚ ᱠᱚ ᱛᱟᱦᱮᱸ ᱠᱟᱱᱟ᱾ ᱛᱚ ᱤᱝᱨᱮᱡᱽ ᱦᱚᱸ ᱚᱱᱠᱟ ᱜᱮ ᱢᱤᱫᱴᱮᱱ ᱢᱩᱪᱟᱹᱫ ᱵᱤᱫᱮᱥᱤ, ᱮᱦᱚᱵ ᱡᱟᱦᱟᱸᱭ ᱠᱚ ᱦᱮᱡ ᱠᱟᱱᱟ ᱵᱤᱫᱮᱥᱤ ᱞᱮᱠᱟᱛᱮ, ᱩᱱᱠᱩ ᱫᱚᱠᱚ ᱛᱟᱦᱮᱸ ᱞᱮᱱᱟ ᱟᱨᱡᱚ᱾ ᱩᱱᱠᱩ ᱠᱚᱣᱟᱜ ᱜᱮ ᱫᱷᱚᱨᱢᱚ ᱥᱟᱥᱛᱨᱚ ᱚᱱᱟ, ᱡᱟᱦᱟᱸᱭ ᱨᱮᱱ ᱩᱱᱤ ᱫᱮᱵᱤ ᱫᱩᱨᱜᱟᱹ ᱠᱟᱱ ᱢᱮᱱᱛᱮ᱾ ᱚᱱᱟᱨᱮ ᱛᱟᱯᱟᱢ ᱨᱮᱱᱟᱜ ᱢᱤᱫᱴᱟᱝ ᱠᱟᱛᱷᱟ ᱡᱟᱦᱟᱸ ᱧᱮᱞᱚᱜ ᱠᱟᱱ ᱫᱚ, ᱚᱱᱟ ᱛᱟᱯᱟᱢ ᱫᱚ ᱟᱵᱚᱨᱮᱱ ᱯᱩᱨᱩᱫᱷᱩᱞ ᱠᱚ ᱥᱟᱛᱮ ᱩᱱᱠᱩ ᱨᱮᱱ ᱯᱩᱨᱩᱫᱷᱩᱞ ᱠᱚ, ᱢᱟᱹᱱᱢᱤ ᱥᱟᱛᱮ ᱢᱟᱹᱱᱢᱤᱭᱟᱜ ᱛᱟᱯᱟᱢ ᱦᱩᱭ ᱠᱟᱱᱟ᱾ ᱫᱮᱵᱤ ᱫᱮᱵᱛᱟ ᱥᱮ ᱚᱥᱩᱨ ᱠᱚᱣᱟᱜ ᱫᱚ ᱞᱟᱹᱲᱦᱟᱹᱭ ᱫᱚ ᱛᱤᱥ ᱜᱮ ᱵᱟᱝ ᱦᱩᱭ ᱠᱟᱱᱟ᱾ ᱡᱮᱦᱮᱛᱩ ᱩᱱᱠᱩ ᱠᱚ ᱡᱤᱛᱟᱹᱣᱮᱱᱟ, ᱟᱠᱚ ᱞᱮᱠᱟ ᱠᱟᱛᱮ ᱠᱚ ᱫᱷᱚᱨᱢᱚ ᱥᱟᱥᱛᱨᱚ ᱠᱚ ᱚᱞ ᱠᱮᱫᱟ, ᱟᱠᱚ ᱞᱮᱠᱟ ᱠᱟᱛᱮ ᱠᱚ ᱡᱚᱛᱚ ᱠᱤᱪᱷᱩ ᱠᱚᱨᱟᱣ ᱠᱮᱫᱟ᱾ ᱚᱸᱰᱮ ᱫᱚ ᱟᱵᱚ ᱵᱷᱤᱞᱮᱱ ᱴᱟᱭᱤᱯ ᱨᱮᱠᱚ ᱵᱮᱱᱟᱣ ᱠᱟᱜ ᱵᱚᱱᱟ, ᱚᱯᱚᱵᱮᱠᱠᱷᱟ ᱠᱮᱫ ᱵᱚᱱᱟ ᱠᱚ, ᱚᱥᱩᱨ ᱫᱟᱱᱚᱵ ᱨᱟᱠᱠᱷᱚᱥ, ᱟᱨ ᱚᱪᱷᱩᱛ, ᱥᱩᱫᱨᱚ ᱯᱷᱩᱫᱨᱚ ᱱᱟᱱᱟ ᱠᱟᱱᱰᱚ ᱱᱚᱝᱠᱟ ᱱᱚᱝᱠᱟ ᱠᱟᱛᱮ᱾ ᱟᱪᱪᱷᱟ ᱜᱚᱢᱠᱮ, ᱛᱚ ᱱᱚᱜᱼᱚᱭ ᱡᱟᱦᱟᱸ ᱵᱷᱟᱞᱟᱜᱚᱲᱟ ᱨᱮ ᱡᱟᱦᱟᱸ ᱱᱚᱜᱼᱚᱭ ᱧᱮᱞᱚᱜ ᱠᱟᱱ ᱡᱮ ᱢᱚᱦᱤᱥᱟᱥᱩᱨ ᱥᱮ ᱦᱩᱫᱩᱲ ᱫᱩᱨᱜᱟᱹᱣᱟᱜ ᱥᱚᱨᱚᱱ ᱥᱚᱵᱷᱟ, ᱟᱫᱚ ᱱᱚᱣᱟ ᱤᱫᱤ ᱠᱟᱛᱮᱫ ᱡᱮ ᱦᱟᱯᱮᱱ ᱫᱤᱱ ᱨᱮ ᱱᱚᱣᱟ ᱛᱤᱱᱟᱹᱜ ᱜᱟᱱ ᱠᱚᱨᱟᱣ ᱤᱫᱤ ᱞᱮᱠᱷᱟᱱ ᱱᱟᱯᱟᱭᱚᱜᱼᱟ ᱥᱮ ᱪᱮᱫ ᱪᱤᱠᱟᱹ ᱞᱮᱠᱷᱟᱱ ᱡᱩᱛᱩᱜᱼᱟ, ᱚᱱᱟ ᱟᱵᱮᱱᱟᱜ ᱚᱯᱤᱱᱤᱭᱚᱱ ᱪᱮᱫ ᱵᱮᱱ ᱞᱟᱹᱭ ᱦᱚᱪᱚᱭᱮᱫᱼᱟ ᱡᱮ ᱱᱚᱝᱠᱟ ᱵᱚᱱ ᱠᱚᱨᱟᱣ ᱤᱫᱤ ᱞᱮᱠᱷᱟᱱ ᱱᱟᱯᱟᱭᱚᱜᱼᱟ ᱥᱮ ᱪᱮᱫ ᱞᱮᱠᱟ ᱵᱷᱟᱵᱛᱮ ᱱᱚᱣᱟ ᱱᱟᱯᱟᱭ ᱫᱚ ᱱᱚᱣᱟ ᱨᱮᱱᱟᱜ ᱵᱟᱨᱭᱟ ᱫᱤᱠ ᱢᱮᱱᱟᱜᱼᱟ᱾ ᱱᱚᱣᱟ ᱨᱮᱱᱟᱜ ᱵᱟᱨᱭᱟ ᱫᱤᱠ ᱢᱮᱱᱟᱜᱼᱟ᱾ ᱯᱟᱹᱦᱤᱞ ᱫᱤᱠ ᱫᱚ ᱦᱩᱭᱱᱟ ᱟᱵᱚᱣᱟᱜ ᱡᱟᱦᱟᱸ ᱟᱵᱚᱣᱟᱜ ᱠᱟᱞᱪᱟᱨ, ᱡᱟᱦᱟᱸ ᱥᱚᱝᱥᱠᱨᱤᱛᱤ ᱟᱵᱚᱣᱟᱜ ᱫᱟᱸᱥᱟᱭ, ᱡᱟᱦᱟᱸ ᱫᱚ ᱢᱟᱨᱮ ᱥᱚᱝᱥᱠᱨᱤᱛᱤ ᱠᱟᱱᱟ᱾ ᱢᱟᱨᱮ ᱢᱮᱱᱛᱮ ᱱᱤᱭᱟᱹ ᱟᱨᱚ ᱵᱟᱨᱭᱟ ᱯᱟᱨᱴ ᱛᱟᱦᱮᱸ ᱞᱮᱱᱟ, ᱢᱤᱫᱴᱟᱝ ᱥᱩᱠ ᱫᱟᱸᱥᱟᱭ, ᱢᱤᱫᱴᱟᱝ ᱫᱩᱠ ᱫᱟᱸᱥᱟᱭ᱾ ᱱᱚᱣᱟ ᱫᱚ ᱫᱩᱠ ᱫᱟᱸᱥᱟᱭ ᱨᱮᱱᱟᱜ ᱠᱟᱛᱷᱟ ᱵᱟᱠᱷᱮᱲᱚᱜ ᱠᱟᱱᱟ, ᱥᱩᱠ ᱫᱟᱸᱥᱟᱭ ᱨᱮᱱᱟᱜ, ᱥᱩᱠ ᱫᱟᱸᱥᱟᱭ ᱦᱚᱸ ᱢᱤᱫᱴᱟᱝ ᱠᱟᱹᱦᱱᱤ ᱢᱮᱱᱟᱜᱼᱟ ᱟᱨ ᱢᱤᱫᱴᱟᱝ ᱠᱟᱛᱮ᱾ ᱛᱟᱦᱚᱞᱮ ᱚᱱᱟ ᱫᱩᱠ ᱫᱟᱸᱥᱟᱭ ᱛᱟᱞᱟᱛᱮ ᱟᱵᱚ ᱢᱤᱫᱴᱟᱝ ᱥᱚᱝᱥᱠᱨᱤᱛᱤ ᱥᱮ ᱢᱤᱫᱴᱟᱝ ᱪᱟᱸᱫᱳ ᱨᱮᱱᱟᱜ ᱧᱩᱛᱩᱢ ᱦᱚᱸ ᱢᱮᱱᱟᱜ ᱛᱟᱵᱚᱱ ᱜᱮᱭᱟ ᱚᱵᱚᱥᱥᱳᱭ ᱫᱟᱸᱥᱟᱭ᱾ ᱛᱚ ᱚᱱᱮ ᱡᱮ ᱥᱚᱝᱥᱠᱨᱤᱛᱤ, ᱚᱱᱟ ᱥᱚᱝᱥᱠᱨᱤᱛᱤ ᱟᱵᱚᱣᱟᱜ ᱢᱟᱨᱮ ᱫᱤᱱ ᱨᱮᱱᱟᱜ ᱠᱟᱛᱷᱟ ᱵᱩᱡᱽ ᱨᱮᱱᱟᱜ ᱟᱵᱚᱣᱟᱜ ᱦᱚᱸᱛᱚ ᱤᱛᱤᱦᱟᱥ ᱢᱮᱱᱟᱜᱼᱟ, ᱥᱟᱱᱟᱢ ᱠᱚᱣᱟᱜ ᱜᱮ ᱤᱛᱤᱦᱟᱥ ᱢᱮᱱᱟᱜᱼᱟ᱾ ᱡᱟᱦᱟᱸᱭ ᱵᱟᱝ ᱠᱚ ᱵᱟᱰᱟᱭᱟ, ᱡᱟᱦᱟᱸᱭ ᱠᱚᱣᱟᱜ ᱚᱱᱠᱟᱱᱟᱜ ᱡᱤᱱᱤᱥ ᱠᱚ ᱵᱟᱹᱱᱩᱜ ᱠᱚᱣᱟ, ᱩᱱᱠᱩ ᱤᱛᱤᱦᱟᱥ ᱠᱚ ᱟᱫ ᱠᱟᱫᱟ, ᱦᱚᱲ ᱛᱮ ᱦᱚᱭᱛᱳ ᱵᱟᱧᱪᱟᱣ ᱢᱮᱱᱟᱜ ᱠᱚᱣᱟ, ᱥᱚᱝᱥᱠᱨᱤᱛᱤ ᱦᱚᱸᱠᱚ ᱟᱫ ᱠᱟᱫᱟ᱾ ᱟᱵᱚ ᱫᱚ ᱠᱤᱱᱛᱩ ᱡᱚᱛᱚ ᱠᱤᱪᱷᱩ ᱜᱮ ᱴᱷᱟᱢ ᱴᱷᱟᱢ ᱢᱮᱱᱟᱜ ᱛᱟᱵᱚᱱᱟ ᱱᱤᱛᱚᱜ ᱦᱚᱸ, ᱟᱹᱣᱨᱤ ᱵᱚᱱ ᱟᱫ ᱪᱟᱵᱟᱭᱟ ᱡᱚᱛᱚ ᱠᱤᱪᱷᱩ᱾ ᱡᱟᱦᱟᱸ ᱦᱚᱛᱮᱡ ᱛᱮ ᱟᱵᱚᱣᱟᱜ ᱢᱟᱨᱮ ᱫᱤᱱ ᱨᱮᱱᱟᱜ ᱠᱟᱛᱷᱟ ᱵᱚᱱ ᱵᱩᱡᱽ ᱧᱟᱢᱟ, ᱚᱱᱟ ᱫᱚ ᱫᱟᱸᱥᱟᱭ ᱥᱚᱝᱥᱠᱨᱤᱛᱤ᱾ ᱚᱱᱟ ᱠᱟᱛᱷᱟ ᱨᱮ, ᱚᱱᱟ ᱥᱮᱨᱮᱧ ᱨᱮ ᱢᱟᱨᱮ ᱫᱤᱱᱟᱜ ᱠᱟᱛᱷᱟ ᱠᱚ ᱜᱟᱵᱟᱱᱚᱜᱼᱟ᱾ ᱫᱟᱸᱥᱟᱭ ᱥᱮᱨᱮᱧ ᱨᱮᱫᱚ ᱱᱚᱝᱠᱟᱱᱟᱜ ᱠᱟᱛᱷᱟ ᱜᱟᱵᱟᱱᱚᱜᱼᱟ, ᱡᱚᱠᱷᱚᱱ ᱡᱚᱠᱷᱚᱱ ᱟᱹᱫᱤᱵᱟᱹᱥᱤ ᱠᱚ ᱥᱮ ᱥᱟᱱᱛᱟᱲ ᱠᱚ ᱥᱮ ᱠᱷᱮᱨᱣᱟᱞ ᱠᱚ ᱡᱟᱦᱟᱸ ᱡᱟᱦᱟᱸ ᱫᱤᱥᱚᱢ ᱠᱚ ᱯᱟᱨᱚᱢ ᱤᱫᱤ ᱠᱟᱜᱼᱟ, ᱚᱱᱟ ᱚᱱᱟ ᱫᱤᱥᱚᱢ ᱨᱮᱱᱟᱜ ᱪᱤᱛᱟᱹᱨ ᱠᱚ ᱚᱞ ᱤᱫᱤ ᱠᱟᱜ ᱠᱚ, ᱫᱚᱦᱚ ᱤᱫᱤ ᱠᱟᱫᱟ ᱠᱚ᱾ ᱚᱱᱟ ᱠᱚ ᱢᱟᱨᱮ ᱢᱟᱨᱮ ᱥᱮᱨᱮᱧ ᱠᱚ ᱯᱟᱸᱡᱟ ᱞᱮᱠᱷᱟᱱ ᱚᱱᱠᱟᱱᱟᱜ ᱥᱚᱢᱚᱭ ᱠᱚᱵᱚᱱ ᱧᱟᱢᱟ᱾ ᱛᱟᱦᱚᱞᱮ ᱱᱚᱣᱟ ᱫᱚ ᱟᱵᱚᱣᱟᱜ ᱤᱛᱤᱦᱟᱥ ᱨᱮᱱᱟᱜ ᱢᱤᱫᱴᱟᱝ ᱩᱯᱟᱫᱟᱱ᱾ ᱡᱮᱢᱚᱱ ᱠᱚ ᱫᱤᱠᱩ ᱠᱚᱣᱟᱜ ᱫᱚ ᱤᱛᱤᱦᱟᱥ ᱨᱮᱱᱟᱜ ᱩᱯᱟᱫᱟᱱ, ᱵᱳᱭ ᱦᱚᱸ ᱢᱮᱱᱟᱜ ᱛᱟᱠᱚᱣᱟ, ᱟᱢᱫᱟ ᱠᱤᱪᱷᱩ ᱢᱮᱱᱟᱜ ᱛᱟᱠᱚᱣᱟ, ᱵᱷᱟᱥᱠᱚᱨᱡᱚ ᱢᱮᱱᱟᱜ ᱛᱟᱠᱚᱣᱟ, ᱥᱛᱷᱟᱯᱚᱛᱛᱚ ᱢᱮᱱᱟᱜ ᱛᱟᱠᱚᱣᱟ, ᱟᱢᱫᱟ ᱠᱤᱪᱷᱩ ᱢᱮᱱᱟᱜ ᱛᱟᱠᱚᱣᱟ᱾ ᱟᱵᱚᱣᱟᱜ ᱫᱚ ᱚᱱᱠᱟᱱᱟᱜ ᱠᱚᱫᱚ ᱵᱟᱹᱱᱩᱜᱼᱟ᱾ ᱟᱵᱚᱣᱟᱜ ᱥᱮᱨᱮᱧ ᱛᱟᱞᱟᱛᱮ, ᱠᱟᱛᱷᱟ ᱛᱟᱞᱟᱛᱮ ᱟᱵᱚᱣᱟᱜ ᱱᱟᱜᱟᱢ ᱠᱟᱛᱷᱟ ᱢᱮᱱᱟᱜᱼᱟ᱾ ᱱᱤᱛᱚᱜ ᱫᱚ ᱚᱱᱟ ᱪᱚᱨᱪᱟ ᱦᱚᱸ ᱵᱚᱱᱫᱚ ᱟᱠᱟᱱ ᱛᱟᱵᱚᱱᱟ ᱦᱟᱸᱜ᱾ ᱮᱱᱟᱱ ᱫᱤᱱ ᱨᱮ ᱪᱤᱠᱟᱹᱜ ᱠᱟᱱ ᱛᱟᱦᱮᱱᱟ, ᱠᱤᱪᱷᱩ ᱫᱤᱱ ᱠᱷᱚᱱ ᱚᱱᱛᱚᱛᱚ ᱯᱚᱠᱠᱷᱮ 40 ᱵᱚᱪᱷᱚᱨ ᱞᱟᱦᱟ ᱦᱚᱸ, ᱟᱵᱚ ᱟᱛᱳ ᱚᱲᱟᱜ ᱨᱮ ᱦᱚᱲ ᱜᱟᱞᱢᱟᱨᱟᱣᱮᱫ ᱛᱟᱦᱮᱱᱟᱠᱚ ᱱᱤᱡᱮᱨᱟᱜ ᱟᱯᱱᱟᱨᱟᱜ, ᱥᱟᱱᱟᱢ ᱠᱤᱪᱷᱩ ᱠᱚ ᱜᱟᱞᱢᱟᱨᱟᱣᱮᱫ ᱛᱟᱦᱮᱱᱟ᱾ ᱱᱤᱛᱚᱜ ᱢᱳᱵᱟᱭᱤᱞ ᱡᱩᱜᱽ ᱠᱟᱨᱚᱱ ᱛᱮ, ᱴᱤᱵᱷᱤ ᱡᱩᱜᱽ ᱠᱟᱨᱚᱱ ᱛᱮ, ᱱᱟᱱᱟ ᱠᱟᱱᱰᱚ ᱢᱚᱱᱳᱨᱚᱧᱡᱚᱱ ᱨᱮᱱᱟᱜ ᱱᱟᱣᱟ ᱱᱟᱣᱟ ᱡᱤᱱᱤᱥ ᱦᱮᱡ ᱟᱠᱟᱱ ᱛᱮ, ᱚᱱᱠᱟᱱᱟᱜ ᱜᱟᱞᱢᱟᱨᱟᱣ ᱟᱠᱷᱲᱟ ᱠᱚᱫᱚ ᱟᱨ ᱵᱟᱝ ᱦᱩᱭᱩᱜ ᱛᱟᱦᱮᱸᱫ, ᱛᱟᱦᱚᱞᱮ ᱪᱚᱨᱪᱟ ᱠᱚᱦᱚᱸ ᱪᱟᱵᱟᱜ ᱠᱟᱱᱟ᱾ ᱛᱟᱦᱚᱞᱮ ᱡᱮᱦᱮᱛᱩ ᱪᱟᱵᱟᱜ ᱠᱟᱱᱟ, ᱛᱟᱦᱚᱞᱮ ᱚᱱᱟ ᱵᱟᱧᱪᱟᱣ ᱨᱩᱣᱟᱹᱲ ᱫᱚᱦᱚ ᱞᱟᱹᱜᱤᱫ ᱦᱚᱸ ᱱᱚᱣᱟ ᱢᱚᱦᱤᱥᱟᱥᱩᱨ ᱥᱮ ᱦᱩᱫᱩᱲ ᱫᱩᱨᱜᱟᱹ ᱥᱚᱨᱚᱱ ᱥᱚᱵᱷᱟ ᱥᱟᱶᱛᱮ ᱱᱚᱣᱟ ᱵᱷᱟᱨᱚᱛ ᱫᱤᱥᱚᱢ ᱨᱮ ᱟᱹᱰᱤ ᱢᱟᱨᱟᱝ ᱪᱚᱠᱨᱟᱱᱛᱚ ᱪᱟᱹᱞᱩᱜ ᱠᱟᱱᱟ᱾ ᱟᱯᱟᱛᱚᱛᱚ ᱥᱟᱥᱚᱱ ᱵᱮᱵᱚᱥᱛᱷᱟ, ᱟᱨᱛᱷᱤᱠ ᱫᱤᱠ ᱛᱷᱮᱠᱮ ᱡᱟᱦᱟᱸ ᱛᱤᱱᱟᱹᱜ ᱟᱨᱛᱷᱤᱠ ᱫᱤᱠ ᱫᱤᱭᱮ, ᱥᱤᱠᱠᱷᱟ ᱫᱤᱠ ᱫᱤᱭᱮ ᱡᱟᱦᱟᱸ ᱠᱚ ᱠᱚᱪᱞᱚᱱᱮᱫ ᱵᱚᱱᱟ, ᱚᱱᱟ ᱢᱟ ᱦᱮᱸ ᱜᱮ, ᱥᱟᱶᱛᱮ ᱥᱟᱶᱛᱮ ᱟᱵᱚᱣᱟᱜ ᱱᱟᱜᱟᱢ ᱦᱚᱸᱠᱚ ᱩᱞᱟᱹᱴ ᱯᱟᱞᱚᱴ ᱞᱟᱹᱜᱤᱫᱚᱜ ᱠᱟᱱᱟ᱾ ᱤᱛᱤᱦᱟᱥ ᱵᱤᱠᱨᱤᱛᱤ ᱨᱮᱱᱟᱜ ᱠᱟᱹᱢᱤ ᱪᱟᱹᱞᱩᱜ ᱠᱟᱱᱟ᱾ 1.5 ᱢᱤᱞᱤᱭᱚᱱ ᱰᱚᱞᱟᱨ ᱜᱚᱴᱟ ᱵᱷᱟᱨᱚᱛ ᱵᱚᱨᱥᱚ ᱨᱮ ᱟᱵᱚᱣᱟᱜ ᱟᱵᱚ ᱵᱷᱟᱹᱞᱟᱹᱭ ᱞᱟᱹᱜᱤᱫ ᱠᱚ ᱠᱷᱚᱢᱚᱛᱟ ᱨᱮᱠᱚ ᱦᱤᱡᱩᱜᱼᱟ ᱟᱨ ᱤᱛᱤᱦᱟᱥ ᱠᱚ ᱵᱤᱠᱨᱤᱛᱤᱭᱮᱫᱟ᱾ ᱚᱱᱟ ᱤᱛᱤᱦᱟᱥ ᱨᱮᱠᱚ ᱱᱚᱝᱠᱟ ᱠᱚ ᱨᱚᱲ ᱦᱚᱪᱚᱭᱮᱫ ᱵᱚᱱᱟ, ᱦᱮᱸ, ᱟᱵᱚ ᱫᱚ ᱵᱚᱨᱵᱚᱨ ᱡᱟᱹᱛᱤ ᱠᱟᱱᱟ ᱵᱚᱱ, ᱡᱟᱡᱟᱵᱚᱨ ᱠᱟᱱᱟ ᱵᱚᱱ, ᱦᱚᱭᱛᱳ ᱟᱵᱚ ᱱᱚᱣᱟ ᱫᱤᱥᱚᱢ ᱨᱮ ᱵᱟᱝ ᱠᱟᱱᱟ ᱵᱚᱱ, ᱱᱚᱝᱠᱟ ᱠᱟᱛᱷᱟ ᱦᱚᱸᱠᱚ ᱤᱛᱤᱦᱟᱥ ᱟᱠᱚ ᱠᱚ ᱜᱟᱵᱟᱱ ᱦᱚᱪᱚᱭᱟ᱾ ᱛᱚ ᱚᱱᱟ ᱡᱮ ᱢᱤᱫᱴᱟᱝ ᱵᱷᱚᱭᱟᱱᱚᱠ ᱡᱤᱱᱤᱥ ᱦᱤᱡᱩᱜ ᱠᱟᱱ ᱛᱟᱵᱚᱱᱟ᱾ ᱛᱤᱦᱤᱧ NRC ᱨᱮ ᱪᱮᱫ ᱦᱩᱭᱱᱟ? ᱵᱚᱦᱩᱛ ᱠᱤᱪᱷᱩ ᱵᱮᱯᱟᱨ ᱦᱩᱭᱱᱟ, ᱧᱮᱞ ᱠᱟᱜ ᱯᱮ᱾ ᱛᱤᱦᱤᱧ ᱠᱤᱪᱷᱩ ᱫᱤᱱ ᱟᱜᱮ ᱵᱟᱵᱨᱤ ᱢᱚᱥᱡᱤᱫ ᱞᱟᱹᱭᱛᱮ ᱞᱟᱹᱲᱦᱟᱹᱭ ᱦᱩᱭ ᱞᱮᱱᱟ, ᱨᱟᱢ ᱢᱚᱱᱫᱤᱨ ᱞᱟᱹᱭᱛᱮ ᱞᱟᱹᱲᱦᱟᱹᱭ ᱦᱩᱭᱱᱟ, ᱪᱮᱫ ᱛᱟᱦᱮᱸ ᱞᱮᱱᱟ? ᱪᱮᱫ ᱜᱮ ᱵᱟᱝ ᱠᱟᱱᱟ᱾ ᱵᱟᱵᱚᱨ ᱢᱚᱥᱡᱤᱫ ᱵᱟᱝ ᱵᱮᱱᱟᱣ ᱟᱠᱟᱫ, ᱨᱟᱢ ᱦᱚᱸ ᱵᱟᱝ ᱡᱚᱱᱢᱚ ᱟᱠᱟᱱᱟ᱾ ᱮᱠᱫᱚᱢ ᱢᱤᱫ ᱠᱟᱛᱷᱟ ᱥᱟᱹᱨᱤ ᱠᱟᱛᱷᱟ ᱠᱟᱱᱟ᱾ ᱵᱟᱵᱚᱨ ᱛᱤᱥ ᱦᱚᱸ ᱚᱱᱟ ᱢᱚᱥᱡᱤᱫ ᱵᱟᱝ ᱵᱮᱱᱟᱣ ᱟᱠᱟᱫ, ᱨᱟᱢ ᱛᱤᱥ ᱦᱚᱸ ᱵᱟᱝ ᱡᱚᱱᱢᱚ ᱟᱠᱟᱱᱟ᱾ ᱚᱛᱷᱚᱪᱚ ᱱᱚᱣᱟ ᱤᱫᱤ ᱠᱟᱛᱮ ᱥᱩᱯᱨᱤᱢ ᱠᱳᱨᱴ ᱠᱚ ᱵᱮᱵᱚᱦᱟᱨ ᱠᱮᱫᱟ᱾ ᱛᱟᱦᱚᱞᱮ ᱩᱱᱠᱩ ᱡᱟᱦᱟᱸᱭ ᱢᱩᱥᱞᱟᱹ ᱩᱱᱟᱹᱜ 800 ᱵᱚᱪᱷᱚᱨ ᱠᱚ ᱥᱟᱥᱚᱱ ᱟᱠᱟᱫ, ᱮᱵᱚᱝ ᱢᱩᱥᱞᱟᱹ ᱵᱷᱟᱞᱚ ᱯᱚᱨᱤᱢᱟᱱ ᱨᱮ ᱱᱚᱣᱟ ᱵᱷᱟᱨᱚᱛ ᱫᱤᱥᱚᱢ ᱨᱮ ᱢᱮᱱᱟᱜ ᱠᱚᱣᱟ, ᱯᱟᱥᱟᱯᱟᱥᱤ ᱫᱤᱥᱚᱢ ᱨᱮ ᱢᱮᱱᱟᱜ ᱠᱚᱣᱟ, ᱩᱱᱠᱩ ᱡᱩᱫᱤ ᱠᱚ ᱚᱱᱠᱟ ᱫᱟᱲᱮᱭᱟᱠᱚᱣᱟ, ᱟᱵᱚ ᱢᱟ ᱚᱞᱚᱜ ᱯᱟᱲᱦᱟᱣ ᱵᱟᱹᱱᱩᱜ ᱛᱟᱵᱚᱱᱟ, ᱫᱷᱚᱱ ᱥᱚᱢᱯᱚᱛᱤ ᱵᱟᱹᱱᱩᱜ ᱛᱟᱵᱚᱱᱟ, ᱡᱩᱢᱤ ᱫᱚ ᱵᱟᱹᱱᱩᱜ ᱛᱟᱵᱚᱱᱟ, ᱪᱮᱫ ᱦᱚᱸ ᱵᱟᱹᱱᱩᱜ ᱛᱟᱵᱚᱱᱟ᱾ ᱛᱟᱦᱚᱞᱮ ᱟᱵᱚ ᱪᱤᱠᱟᱹ ᱛᱮᱵᱚᱱ ᱵᱟᱧᱪᱟᱣ ᱫᱟᱲᱮᱭᱟᱜᱼᱟ? ᱛᱟᱦᱚᱞᱮ ᱟᱵᱚᱣᱟᱜ ᱢᱮᱱᱟᱜᱼᱟ ᱥᱚᱝᱥᱠᱨᱤᱛᱤ, ᱡᱟᱦᱟᱸ ᱫᱚ ᱫᱟᱸᱥᱟᱭ ᱥᱚᱝᱥᱠᱨᱤᱛᱤ, ᱚᱱᱟ ᱛᱟᱞᱟᱛᱮ ᱟᱵᱚᱣᱟᱜ ᱢᱟᱨᱮ ᱫᱤᱱ ᱨᱮᱱᱟᱜ ᱠᱟᱛᱷᱟ ᱵᱚᱱ ᱵᱩᱡᱽ ᱫᱟᱲᱮᱭᱟᱜᱼᱟ᱾ ᱟᱨ ᱡᱟᱦᱟᱸᱭ ᱢᱟᱨᱮ ᱫᱤᱱ ᱨᱮᱱᱟᱜ ᱠᱟᱛᱷᱟ ᱟᱯᱱᱟᱨᱮ ᱵᱩᱡᱽ ᱫᱟᱲᱮᱭᱟᱜᱼᱟ, ᱩᱱᱤ ᱞᱟᱦᱟ ᱫᱤᱱ ᱨᱮᱦᱚᱸᱭ ᱛᱟᱲᱟᱢ ᱫᱟᱲᱮᱭᱟᱜᱼᱟ᱾ ᱟᱪᱪᱷᱟ ᱜᱚᱢᱠᱮ, ᱫᱚᱥᱟᱨ ᱠᱩᱠᱞᱤ, ᱱᱚᱜᱼᱚᱭ ᱡᱟᱦᱟᱸ ᱵᱷᱟᱞᱟᱜᱚᱲᱟ ᱨᱮ ᱱᱚᱣᱟ ᱦᱩᱫᱩᱲ ᱫᱩᱨᱜᱟᱹᱣᱟᱜ ᱡᱟᱦᱟᱸ ᱱᱚᱜᱼᱚᱭ ᱥᱚᱨᱚᱱ ᱥᱚᱵᱷᱟ ᱯᱟᱞᱚᱱ ᱦᱩᱭᱩᱜ ᱠᱟᱱ, ᱱᱚᱣᱟ ᱨᱮ ᱮᱛᱚᱦᱚᱵ ᱠᱷᱚᱱ ᱱᱤᱛᱚᱜ ᱫᱷᱟᱹᱵᱤᱡ ᱛᱮ ᱡᱟᱦᱟᱱᱟᱜ ᱮᱴᱠᱮᱴᱚᱬᱮ ᱚᱱᱠᱟᱱᱟᱜ ᱥᱤᱨᱡᱟᱹᱣ ᱵᱟᱲᱟ ᱦᱩᱭ ᱠᱟᱱᱟ, ᱦᱩᱭ ᱠᱟᱱᱟ᱾ ᱟᱢᱫᱟ ᱵᱟᱨ ᱤᱧ ᱫᱚ ᱟᱯᱟᱛᱚᱛᱚ ᱤᱧ 50ᱴᱤ ᱩᱠᱤᱞ ᱢᱤᱫ ᱫᱷᱟᱣ ᱤᱧ ᱦᱟᱭᱠᱳᱨᱴ ᱠᱚ ᱩᱫᱩᱜ ᱟᱹᱫᱤᱧ ᱛᱟᱦᱮᱱ᱾ ᱟᱨ ᱠᱚᱭᱮᱠ ᱵᱚᱪᱷᱚᱨ ᱤᱧ ᱱᱚᱰᱮ ᱦᱩᱫᱩᱲ ᱫᱩᱨᱜᱟᱹ ᱠᱚ ᱵᱚᱱᱫᱚ ᱟᱠᱟᱫ ᱛᱤᱧᱟᱹ᱾ ᱟᱨ ᱟᱢᱫᱟ ᱨᱚᱠᱚᱢ ᱚᱯᱚᱯᱨᱚᱪᱟᱨ, ᱵᱚᱦᱩ ᱨᱚᱠᱚᱢ ᱵᱚᱞ ᱯᱨᱚᱭᱳᱜᱽ ᱨᱟᱡᱽᱱᱳᱭᱛᱤᱠ ᱯᱟᱦᱴᱟ ᱠᱷᱚᱡ ᱦᱚᱸ᱾ ᱮᱱᱛᱮ ᱨᱮᱦᱚᱸ ᱤᱧ ᱟᱯᱟᱛᱚᱛᱚ ᱵᱤᱵᱷᱤᱱᱱᱚ ᱵᱷᱟᱵᱽᱛᱮ ᱢᱟᱱᱩᱥ ᱥᱟᱛᱮ, ᱡᱮ ᱮᱴᱟᱜ ᱠᱚ ᱥᱟᱛᱮ, ᱮᱴᱟᱜ ᱦᱚᱯᱚᱱ ᱠᱚ ᱥᱟᱛᱮ ᱦᱚᱸ, ᱮᱠᱮᱱ ᱢᱟᱛᱨᱚ ᱥᱟᱱᱛᱟᱲ ᱫᱚ ᱵᱟᱝ, ᱮᱴᱟᱜ ᱦᱚᱯᱚᱱ ᱥᱟᱛᱮ ᱦᱚᱸ ᱵᱷᱟᱞᱚ ᱥᱚᱢᱯᱚᱨᱠᱚ ᱜᱮ ᱫᱚᱦᱚ ᱦᱩᱭ ᱠᱟᱱᱟ᱾ ᱡᱟᱦᱟᱸᱭ ᱜᱮ ᱡᱟᱦᱟᱸ ᱠᱚ ᱢᱮᱱ ᱠᱟᱜ, ᱩᱱᱠᱩ ᱥᱟᱛᱮ ᱥᱚᱢᱯᱚᱨᱠᱚ ᱫᱚ ᱥᱩᱥᱚᱢᱯᱚᱨᱠᱚ ᱫᱚᱦᱚ ᱦᱩᱭ ᱠᱟᱱᱟ ᱮᱵᱚᱝ ᱩᱱᱠᱩ ᱵᱩᱡᱷᱟᱹᱣ ᱠᱚ ᱦᱩᱭ ᱠᱟᱱᱟ, ᱞᱟᱹᱭ ᱦᱚᱸᱠᱚ ᱦᱩᱭ ᱠᱟᱱᱟ ᱡᱮ ᱡᱟᱦᱟᱸ ᱞᱮ ᱠᱚᱨᱟᱣ ᱮᱫᱟ ᱚᱱᱟ ᱫᱚ ᱚᱱᱛᱚᱛᱚ ᱯᱚᱠᱠᱷᱮ ᱱᱚᱜᱼᱚ ᱱᱚᱝᱠᱟᱱᱟᱜ ᱫᱤᱠ ᱠᱟᱱᱟ᱾ ᱛᱟᱦᱚᱞᱮ ᱮᱵᱟᱨ ᱱᱚᱸᱰᱮ ᱟᱯᱟᱛ ᱫᱨᱤᱥᱴᱤ ᱛᱮ ᱧᱮᱞᱚᱜᱼᱟ ᱡᱮ ᱱᱚᱣᱟ ᱫᱚ ᱵᱟᱢᱲᱮ ᱵᱤᱨᱩᱫᱽᱫᱷᱮ ᱢᱤᱫᱴᱟᱝ ᱯᱨᱳᱜᱨᱟᱢ ᱦᱩᱭᱩᱜ ᱠᱟᱱᱟ, ᱠᱤᱱᱛᱩ ᱵᱟᱢᱲᱮ ᱠᱚᱦᱚᱸ ᱟᱢᱫᱟ ᱵᱟᱢᱲᱮ ᱯᱨᱚᱛᱛᱮᱠ ᱵᱚᱪᱷᱚᱨ ᱠᱚ ᱦᱤᱡᱩᱜ ᱛᱟᱦᱮᱱᱟ, ᱱᱚᱸᱰᱮ ᱠᱚ ᱢᱟᱞᱞᱚᱫᱟᱱ ᱠᱟᱛᱮ ᱠᱚ ᱪᱟᱞᱟᱜ ᱛᱟᱦᱮᱱᱟ᱾ ᱥᱤᱠᱠᱷᱤᱛᱚ ᱢᱟᱹᱱᱢᱤ ᱫᱚ ᱟᱯᱟᱛᱚᱛᱚ ᱡᱟᱦᱟᱸᱭ ᱜᱮ ᱠᱟᱱ, ᱥᱟᱱᱛᱟᱲ ᱠᱟᱱ ᱟᱨ ᱵᱟᱢᱲᱮ ᱠᱟᱱᱟ, ᱡᱟᱦᱟᱸᱭ ᱜᱮ ᱠᱟᱱ, ᱥᱤᱠᱠᱷᱤᱛᱚ ᱦᱚᱲ ᱱᱚᱣᱟ ᱨᱮᱱᱟᱜ ᱛᱚᱛᱛᱷᱚ, ᱱᱚᱸᱰᱮᱱᱟᱜ ᱛᱚᱛᱛᱷᱚ ᱡᱚᱠᱷᱚᱱ ᱠᱚ ᱵᱩᱡᱟᱠᱚ, ᱟᱸᱡᱚᱢᱟᱠᱚ, ᱟᱫᱚ ᱵᱟᱝᱠᱚ ᱡᱷᱩᱸᱠᱚᱜᱼᱟ᱾ ᱥᱟᱱᱛᱟᱲ ᱦᱚᱸ ᱢᱤᱫ ᱴᱟᱭᱤᱢ ᱠᱚ ᱡᱷᱩᱸᱠ ᱠᱟᱫᱤᱧᱟ ᱢᱤᱫ ᱥᱚᱢᱚᱭ᱾ ᱥᱟᱱᱛᱟᱲ ᱦᱚᱸ ᱠᱚᱭᱮᱠᱴᱤ ᱡᱟᱭᱜᱟ ᱨᱮᱠᱚ ᱯᱨᱚᱛᱤᱵᱟᱫ ᱠᱟᱜᱼᱟ, ᱡᱟᱦᱟᱸ ᱩᱱᱤ ᱚᱠᱚᱭ ᱚᱠᱟᱨᱮ ᱪᱮᱫ ᱮ ᱪᱤᱠᱟᱹᱭᱮᱫᱟ, ᱢᱩᱨᱛᱤ ᱜᱚᱲᱟᱣ ᱠᱟᱛᱮ ᱯᱩᱡᱟᱹ ᱫᱷᱩᱨᱟᱹᱣ ᱠᱟᱱᱟ᱾ ᱚᱱᱠᱟ ᱠᱚ ᱡᱷᱩᱸᱠ ᱠᱟᱱᱟ, ᱜᱩᱸᱫᱩᱜ ᱠᱚ ᱢᱮᱱ ᱦᱚᱸᱠᱚ ᱢᱮᱱ ᱠᱟᱜᱼᱟ ᱥᱟᱺᱜᱤᱧ ᱠᱷᱚᱱ, ᱠᱤᱱᱛᱩ ᱩᱱᱠᱩ ᱦᱚᱸᱠᱚ ᱥᱩᱨ ᱠᱟᱜᱼᱟ ᱠᱚ, ᱧᱮᱞ ᱠᱟᱜᱼᱟ ᱠᱚ, ᱡᱚᱠᱷᱚᱱ ᱠᱚ ᱵᱩᱡᱽ ᱠᱟᱜᱼᱟ ᱠᱚ, ᱛᱚᱠᱷᱚᱱ ᱠᱚ ᱢᱮᱱᱫᱟ, "ᱵᱟᱝ, ᱱᱚᱣᱟ ᱫᱚ ᱴᱷᱤᱠ ᱜᱮᱭᱟ, ᱟᱵᱚᱣᱟᱜ ᱞᱟᱹᱜᱤᱫ ᱜᱮ ᱠᱟᱱᱟ᱾" ᱛᱚ ᱡᱟᱦᱟᱸᱭ ᱠᱚ ᱥᱩᱨᱩᱜᱼᱟ, ᱩᱱᱠᱩ ᱫᱚ ᱡᱟᱦᱟᱸᱭ ᱜᱮ ᱠᱟᱱ, ᱟᱵᱚᱨᱮᱱ ᱠᱟᱱ, ᱟᱨ ᱮᱴᱟᱜ ᱦᱚᱲ ᱠᱟᱱ, ᱡᱟᱦᱟᱸᱭ ᱠᱚ ᱥᱩᱨᱩᱜᱼᱟ, ᱱᱚᱣᱟ ᱡᱟᱭᱜᱟ ᱨᱮᱠᱚ ᱦᱤᱡᱩᱜᱼᱟ, ᱚᱱᱟ ᱫᱤᱱ ᱦᱤᱞᱳᱜ, ᱩᱱ ᱦᱤᱞᱳᱜ ᱫᱚ ᱡᱚᱛᱚ ᱦᱚᱲ ᱠᱚ ᱵᱩᱡᱟ ᱡᱮ ᱱᱚᱣᱟ ᱴᱷᱤᱠ ᱜᱮᱭᱟ᱾ ᱟᱪᱪᱷᱟ ᱜᱚᱢᱠᱮ, ᱟᱞᱮ ᱱᱚᱣᱟ ᱥᱚᱦᱚᱨ ᱥᱮᱴᱮᱨ ᱟᱠᱟᱱ ᱱᱚᱣᱟ ᱵᱷᱟᱞᱟᱜᱚᱲᱟ ᱟᱹᱛᱩ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱟᱵᱮᱱ ᱡᱟᱦᱟᱸ ᱱᱚᱜᱼᱚᱭ ᱵᱮᱱ ᱥᱟᱯᱲᱟᱣ ᱟᱠᱟᱱ ᱟᱹᱰᱤ ᱱᱟᱯᱟᱭ ᱱᱚᱣᱟ ᱠᱟᱹᱢᱤ ᱦᱚᱨᱟ, ᱱᱚᱣᱟ ᱞᱟᱹᱜᱤᱫ ᱛᱮ ᱟᱞᱮ ᱪᱮᱱᱮᱞ ᱯᱟᱥᱴᱟ ᱥᱮᱱ ᱠᱷᱚᱱ ᱟᱵᱮᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ ᱞᱮ ᱪᱟᱞ ᱟᱵᱮᱱ ᱠᱟᱱᱟ᱾ ᱡᱚᱦᱟᱨ᱾